ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ବୁଝିଲୁ ମଇନା, ତତେ ମୁଁ ଆଜିକାଲି ବଡ଼ ଜୋର ରାଗୁଛି। ରାଗୁଛ? ହଁ। କଣ ପାଇଁ? ତୁ ଫୋନ ଉଠଉନୁ। ଫୋନ ଉଠଉନି? ହଁ। ଆରେ, ବାପା ମା ସବୁବେଳେ ପାଖରେ ରହୁଛନ୍ତି ନା। ହଁ। ମୁଁ ପୁରା କଥା ହେଇପାରୁନି। ମୁଁ ଚାହିଁଲେ ବି କଥା ହେଇପାରୁନି। ଏଇ ଯେ ମୁଁ ଫୋନ କରିଥିଲି, ହଁ, ଯେ ଫୋନ କରିଥିଲି, I love you କହିମି ବୋଲି, ମୁଁ ଶୋଇପାରୁନି ପରା ରାତିରେ। ᱮᱭ ᱵᱟᱹᱵᱩ, ᱵᱟᱹᱵᱩ, ᱱᱩᱭ ᱫᱚ ᱚᱠᱚᱭ ᱠᱩᱲᱤ? ᱚᱠᱚᱭ ᱠᱩᱲᱤ ᱥᱟᱞᱟᱜ ᱮᱢ ᱫᱟᱬᱟ ᱵᱟᱲᱟᱭ ᱠᱟᱱᱟ? ଗୁଡୁ, হ্যাঁ? ଇଏ କିଏ? হ্যাঁ? এটা কে ବୁଢ଼ାଟା ତାର ମୁଁ ଚିହ୍ନିନି। ଓହୋ। ᱚᱠᱚᱭᱟ? ᱚᱠᱚᱭ? ᱚᱠᱚᱭ? ᱮ ᱜᱩᱰᱩ, ᱜᱩᱰᱩ᱾ ᱵᱟᱹᱵᱩ, ᱪᱮᱫ ᱮᱢ ᱜᱩᱰᱩ ᱜᱩᱰᱩᱜ ᱠᱟᱱᱟ? ᱩᱱᱤ ᱫᱚ ᱜᱩᱰᱩ ᱦᱚᱯᱚᱱ ᱫᱚ ᱵᱟᱝ ᱠᱟᱱᱟ, ᱩᱱᱤ ᱫᱚ ᱦᱚᱲ ᱦᱚᱯᱚᱱ ᱠᱟᱱᱟ᱾ କଣ କହୁଛୁ? ମୁଁ ବୁଝିପାରୁନି। ᱭᱟ, ᱱᱩᱭ ᱫᱚ ᱢᱮᱱ ᱠᱟᱛᱮ ᱫᱚ ᱪᱮᱫ ᱦᱚᱸ ᱵᱟᱝ ᱦᱩᱭᱩᱜᱼᱟ, ᱱᱩᱭ ᱫᱚ ᱫᱤᱠᱩ ᱠᱩᱲᱤ ᱠᱟᱱᱟᱭ᱾ ᱦᱟᱯᱮ, ᱤᱧᱤᱡ ᱜᱤᱫᱽᱨᱟᱹ ᱜᱤᱧ ᱢᱮᱛᱟᱭᱟ᱾ ᱦᱟᱯᱮ᱾ ᱮ ᱜᱚ᱾ ᱦᱚᱸ᱾ ᱮ ᱜᱚᱢ ᱛᱤᱨᱢᱤᱫᱮᱜᱼᱟ ᱥᱮ ᱚᱱᱠᱟ ᱜᱮ ᱫᱤᱱ ᱥᱟᱨᱟ ᱤᱭᱟᱹ ᱟᱠᱟ ᱜᱮ ᱜᱟᱥᱟᱣ ᱟᱠᱟ ᱜᱮᱢ ᱫᱚᱦᱚᱭᱟ, ᱦᱮᱸ? ᱵᱟᱝᱟ, ᱱᱚᱜᱼᱚᱭ ᱛᱤᱨᱢᱤᱫ ᱦᱩᱭ ᱠᱮᱜᱼᱟ᱾ ᱢᱟᱥᱮ ᱛᱤᱱᱟᱹᱜ ᱡᱚᱢ ᱞᱟᱹᱜᱤᱫ ᱢᱚᱴᱚᱡ ᱢᱚᱴᱚᱡ ᱮᱱ ᱛᱤᱧᱟ ᱢᱚᱪᱟ ᱠᱚ᱾ ᱫᱮ, ᱫᱮ, ᱮᱢ ᱢᱮ, ᱫᱮ᱾ ᱵᱟᱹᱵᱩ ᱟᱭᱳ᱾ ᱦᱮᱸ᱾ ᱭᱟ, ᱢᱤᱫᱴᱤᱡ ᱠᱟᱛᱷᱟᱧ ᱢᱮᱛᱟᱢᱟ, ᱪᱮᱫ ᱮᱢ ᱟᱸᱡᱚᱢᱟᱢ ᱥᱮ ᱵᱟᱝ? ᱢᱤᱫᱴᱤᱡ ᱪᱮᱫ ᱵᱟᱨᱭᱟ ᱯᱮᱭᱟ ᱜᱟᱱ ᱞᱟᱹᱭ ᱢᱮᱥᱮ, ᱟᱸᱡᱚᱢ ᱛᱟᱢᱟ᱾ ᱵᱟᱨᱭᱟ ᱯᱮᱭᱟ ᱨᱟᱹᱜᱤ ᱜᱮᱢ ᱵᱩᱡᱷᱟᱹᱣᱟ᱾ ᱵᱟᱹᱵᱩ ᱢᱟ ᱦᱟᱱᱤᱧ ᱧᱮᱞ ᱞᱮᱫᱮ ᱦᱟᱱᱟ ᱥᱚᱲᱚᱠ ᱨᱮ ᱚᱠᱚᱭ ᱫᱤᱠᱩ ᱠᱩᱲᱤ ᱥᱟᱞᱟᱜ ᱪᱚ ᱨᱚᱯᱚᱲ ᱠᱟᱱᱟ, ᱠᱷᱟᱹᱞᱤ ᱟᱹᱲᱤᱥ ᱜᱮᱢ ᱵᱩᱡᱷᱟᱹᱣᱟ᱾ ᱵᱟᱹᱵᱩ ᱦᱚᱦᱚ ᱛᱮᱧ ᱦᱚᱦᱚ ᱟᱫᱮ ᱛᱟᱦᱮᱸᱱ, ᱩᱱᱤ ᱢᱟ ᱫᱟᱹᱲ ᱠᱮᱫ᱾ ᱜᱩᱲ ᱜᱩᱲ᱾ ᱜᱩᱲ ᱜᱩᱲᱮ ᱫᱟᱹᱲ ᱠᱮᱜᱼᱟ᱾ ᱫᱤᱠᱩ ᱠᱩᱲᱤ ᱥᱟᱞᱟᱜ ᱨᱚᱯᱚᱲ ᱮᱱᱟ ᱵᱟᱹᱵᱩ᱾ ᱟᱫᱚ? ᱟᱫᱚ ᱡᱚᱴᱟᱣ ᱠᱚ ᱦᱩᱭ ᱠᱚᱜ ᱛᱟᱭᱟ᱾ ᱡᱚᱴᱟᱣ ᱨᱮᱦᱚᱸ ᱟᱢ ᱫᱚ ᱦᱚᱦᱚᱣᱟᱢ ᱠᱟᱹᱱᱟᱹᱧ, ᱵᱟᱵᱟᱭ ᱦᱚᱦᱚᱣᱟᱢ ᱠᱟᱱᱟ, ᱟᱢ ᱫᱚ ᱠᱟᱹᱴᱤᱡ ᱵᱟᱢ ᱟᱸᱡᱚᱢᱟ᱾ ᱩᱱᱤ ᱢᱟ ᱫᱟᱹᱲ ᱠᱮᱜᱼᱟ, ᱫᱟᱹᱲ ᱠᱮᱜᱼᱟ ᱢᱟᱱᱮ ᱫᱚ ᱵᱟᱹᱵᱩᱭ ᱵᱷᱩᱞᱮᱜᱼᱟ᱾ ᱦᱚᱸ, ᱚᱱᱟ ᱢᱟ ᱵᱷᱩᱞ ᱢᱟ ᱵᱷᱩᱞ ᱜᱮ, ᱟᱫᱚ ᱱᱮᱛᱟᱨ ᱢᱟ ᱫᱩᱱᱤᱭᱟᱹ ᱠᱚ ᱡᱚᱴᱟᱜ ᱠᱟᱱ ᱫᱚ ᱡᱟᱦᱟᱸᱭ ᱥᱟᱞᱟᱜ ᱜᱮ᱾ ᱚᱱᱟ ᱫᱚ ᱴᱷᱤᱠ ᱠᱟᱛᱷᱟ ᱜᱮ, ᱡᱚᱴᱟᱣ ᱡᱚᱴᱟᱣ ᱛᱮ ᱡᱩᱫᱤ ᱩᱱᱤ ᱠᱩᱲᱤ ᱵᱟᱭ ᱵᱩᱡᱷᱟᱹᱣ ᱞᱮᱱᱠᱷᱟᱱ, ᱢᱟᱭ ᱟᱹᱜᱩ ᱠᱮᱫᱮ ᱠᱷᱟᱱ ᱫᱚ ᱪᱮᱫ ᱮᱢ ᱪᱤᱠᱟᱹᱭᱟ? ᱦᱮᱸ? ᱚ, ᱟᱹᱜᱩ ᱠᱟᱛᱷᱟᱢ ᱞᱟᱹᱭ ᱠᱮᱜᱼᱟ᱾ ᱦᱳᱭ᱾ ᱟᱹᱜᱩᱭ ᱠᱷᱟᱱ ᱫᱚ ᱴᱷᱤᱠᱚᱜ ᱜᱮᱭᱟ, ᱡᱟᱹᱛᱤ ᱛᱟᱞᱟ ᱜᱚᱫ ᱠᱟᱭᱟ ᱵᱚ᱾ ᱠᱚᱢ, ᱟᱢ ᱫᱚ ᱠᱷᱟᱹᱞᱤ ᱟᱢ ᱫᱚ ᱦᱚᱯᱚᱱ ᱥᱚᱯᱚᱴ ᱜᱮ ᱞᱟᱹᱭ ᱢᱮ, ᱦᱚᱯᱚᱱ ᱥᱚᱯᱚᱴ ᱜᱮ ᱞᱟᱹᱭ ᱢᱮ᱾ ᱱᱮᱛᱟᱨ ᱫᱚᱠᱚ ᱥᱚᱝᱥᱟᱨᱮᱫ ᱜᱮᱭᱟ ᱠᱚ, ᱟᱹᱰᱤ ᱜᱟᱱ ᱠᱚ ᱟᱹᱜᱩ ᱟᱠᱟᱱᱟ᱾ ᱦᱟᱹᱱᱤ ᱧᱮᱞᱮ ᱢᱮ, ᱦᱟᱹᱱᱤ ᱦᱮᱡ ᱮᱱ ᱛᱟᱢᱟᱭ ᱵᱟᱹᱵᱩ, ᱚᱠᱟ ᱞᱮᱠᱟ ᱫᱚᱛᱚ ᱛᱩᱫ ᱟᱛᱮ᱾ ᱮ ᱵᱟᱹᱵᱩ, ᱫᱮᱞᱟ ᱥᱮ ᱱᱚᱰᱮ ᱫᱩᱲᱩᱵ᱾ ᱱᱚᱰᱮ ᱦᱤᱡᱩᱜ ᱢᱮᱥᱮ, ᱫᱩᱲᱩᱵ ᱢᱮ ᱱᱚᱰᱮ᱾ ᱪᱮᱫ ᱱᱚᱰᱮ ᱫᱚ, ᱱᱚᱰᱮ ᱫᱚ ᱪᱮᱫ? ᱟᱢ ᱫᱩᱲᱩᱵ ᱞᱮᱱ ᱢᱮ ᱱᱚᱰᱮ᱾ ᱪᱮᱫ ᱜᱤᱛᱤᱡ ᱟᱹᱧ ᱥᱮ ᱪᱮᱫ? ᱜᱤᱛᱤᱡ ᱠᱚᱫᱚ ᱵᱟᱝᱟ, ᱜᱤᱛᱤᱡ ᱠᱚᱫᱚ ᱵᱟᱝᱟ᱾ ᱧᱮᱞᱮ ᱢᱮ᱾ ᱟᱫᱚ ᱵᱮᱨᱮᱫ ᱱᱟ, ᱦᱮᱸ? ᱟᱫᱚ ᱫᱟᱜ ᱟᱢ ᱨᱟᱹᱜᱤ ᱟᱠᱟᱱ ᱛᱮ? ᱨᱟᱹᱜᱤ ᱟᱠᱟᱱ ᱵᱟᱭ ᱪᱮᱫ, ᱚᱠᱟᱨᱮ ᱫᱤᱠᱩ ᱠᱩᱲᱤ ᱥᱟᱞᱟᱜ ᱮᱢ ᱨᱚᱯᱚᱲ ᱠᱟᱱ ᱛᱟᱦᱮᱸ ᱯᱟᱨᱟ ᱧᱮᱞ᱾ ᱞᱟᱜᱟ ᱟᱯᱮ, ᱠᱟᱹᱴᱤᱡ ᱤᱧ ᱞᱟᱸᱜᱟ ᱧᱚᱜ᱾ ᱞᱟᱸᱜᱟ ᱧᱚᱜ ᱠᱟᱱᱟᱢ? ᱟᱢ ᱵᱮᱨᱮᱫ ᱞᱮᱱ ᱢᱮ ᱢᱟᱲᱟᱝ᱾ ᱵᱮᱨᱮᱫ ᱠᱟᱱᱟᱢ ᱥᱮ? ᱵᱮᱨᱮᱫ ᱠᱟᱱᱟᱢ ᱥᱮ? ᱪᱤᱠᱟᱹᱢ ᱪᱟᱜᱟᱲ ᱱᱟᱪᱟᱨ ᱠᱮᱫᱮᱭᱟ ᱢᱟᱥᱮ? ᱦᱟᱯᱮ᱾ ᱡᱮ ᱩᱱᱤ ᱛᱤᱨᱵᱤᱱ ᱤᱧ ᱞᱟᱹᱜᱤᱫ ᱥᱮ ᱪᱮᱫ? ᱛᱤᱨᱵᱤᱱ ᱫᱚ ᱵᱟᱝᱟ᱾ ᱚᱸᱰᱮ ᱫᱚ ᱮᱱᱟᱧ ᱦᱚᱦᱚᱣᱟᱢ ᱠᱟᱱ ᱛᱟᱦᱮᱸ ᱫᱚ᱾ ᱚᱠᱚᱭ ᱠᱩᱲᱤ ᱥᱟᱞᱟᱜ ᱮᱢ ᱨᱚᱯᱚᱲ ᱠᱟᱱ ᱛᱟᱦᱮᱸ? ᱚᱠᱟ ᱴᱷᱮᱱ ᱛᱮ? ᱚᱠᱟ ᱴᱷᱮᱱ ᱛᱮ ᱟᱢ ᱵᱟᱵᱟᱭ ᱧᱮᱞ ᱟᱠᱟᱫ ᱢᱮ ᱫᱚ? ᱮ, ᱜᱩᱰᱩ ᱜᱩᱰᱩᱭ ᱦᱚᱦᱚ ᱠᱮᱫ ᱫᱚ ᱩᱱᱤ ᱠᱩᱲᱤ᱾ ᱚ ᱦᱚᱸ, ᱚᱸᱰᱮ ᱫᱚ ᱠᱚᱲᱟ ᱜᱩᱰᱩ ᱠᱚ ᱛᱟᱲᱟᱣ ᱠᱟᱱ ᱛᱟᱦᱮᱸᱫ ᱫᱚ ᱵᱟ? ᱱᱚᱝᱠᱟ ᱠᱷᱟᱱ ᱫᱚ ᱤᱧ ᱫᱚ ᱵᱟᱹᱵᱩ ᱤᱧ ᱨᱟᱹᱜᱤᱜᱼᱟ, ᱵᱩᱡᱷᱟᱹᱣ ᱠᱮᱜᱼᱟᱢ? ᱦᱮᱸ? ᱦᱚᱦᱚᱣᱟᱫᱮᱭᱟᱹᱧ ᱵᱟᱹᱵᱩ, ᱚᱠᱟᱛᱮᱢ ᱫᱟᱹᱲᱤᱭᱟ? ᱩᱱᱤ ᱠᱩᱲᱤ ᱫᱚ ᱵᱟᱹᱜᱤ ᱦᱚᱴᱚ ᱟᱫᱮ ᱛᱚ ᱫᱟᱹᱲ ᱠᱮᱜᱼᱟᱭ᱾ ᱚᱠᱟ, ᱚᱠᱟ? ᱦᱟᱱᱟ ᱦᱚᱨ ᱛᱮᱵᱤᱱ ᱛᱟᱲᱟᱢ ᱞᱮᱫ ᱫᱚ᱾ ᱦᱳᱭ᱾ ᱥᱟᱹᱨᱤ ᱟᱢ ᱵᱟᱵᱟᱭ ᱞᱟᱹᱭᱮᱜᱼᱟ ᱡᱟᱦᱟᱸ, ᱚᱱᱟ ᱥᱟᱹᱨᱤ ᱜᱮ᱾ ᱮᱭᱳ, ᱩᱱᱤ ᱫᱚ ᱵᱩᱡᱷᱟᱹᱣ᱾ ᱩᱱᱤ ᱫᱚ ᱵᱮᱥ ᱠᱩᱲᱤ ᱜᱮ᱾ ᱵᱮᱥ ᱠᱩᱲᱤ ᱜᱮ, ᱦᱳᱭ, ᱵᱮᱥ ᱠᱩᱲᱤ ᱜᱮ ᱩᱱᱤ ᱫᱚ᱾ ᱫᱤᱠᱩ ᱠᱩᱲᱤ ᱪᱮᱛᱟᱱ᱾ ᱦᱮᱸ, ᱫᱤᱠᱩ ᱫᱚ ᱟᱫᱚ ᱨᱚᱲ ᱛᱮ ᱫᱤᱠᱩ ᱛᱮ ᱨᱚᱲᱮᱜᱼᱟᱭ᱾ ᱢᱟᱭᱟᱢ ᱫᱚ ᱟᱵᱚ ᱞᱮᱠᱟᱱ ᱜᱮ ᱛᱟᱠᱚᱣᱟ᱾ ᱟᱵᱚ ᱫᱚ ᱥᱟᱱᱛᱟᱲ, ᱥᱟᱱᱛᱟᱲ ᱵᱚᱱ ᱟᱹᱜᱩ ᱠᱚᱣᱟ, ᱥᱟᱱᱛᱟᱲ ᱵᱟᱹᱦᱩᱧ ᱦᱚᱱ ᱠᱤᱢᱤᱱ ᱠᱚᱣᱟ᱾ ᱵᱟᱝ, ᱥᱟᱱᱛᱟᱲ ᱠᱩᱲᱤ ᱜᱤᱫᱽᱨᱟᱹᱧ ᱦᱚᱱ ᱠᱤᱢᱤᱱ ᱠᱚᱣᱟ ᱤᱧ ᱫᱚ᱾ ᱟᱨᱟᱜ ᱢᱟᱭᱟᱢ ᱜᱮ ᱩᱱᱠᱩᱣᱟᱜ ᱦᱚᱸ᱾ ᱟᱨᱟᱜ ᱢᱟᱭᱟᱢ ᱜᱤᱧ ᱯᱟᱹᱛᱭᱟᱹᱜ ᱠᱟᱱᱟ ᱵᱟᱹᱵᱩ᱾ ᱤᱧ ᱫᱚ ᱫᱤᱠᱩ ᱠᱚᱫᱚ ᱵᱟᱹᱧ ᱦᱚᱱ ᱠᱤᱢᱤᱱ ᱠᱚᱣᱟ᱾ ᱮ ᱜᱚ, ᱟᱢ ᱵᱩᱡᱷᱟᱹᱜ ᱢᱮ᱾ ᱮᱭᱟ, ᱦᱮᱸ᱾ ᱟᱵᱚ ᱞᱮᱠᱟ ᱜᱮ ᱵᱮᱸᱡᱟᱜ ᱠᱚᱦᱚᱸ ᱩᱰᱩᱠᱚᱜ ᱜᱮᱭᱟ᱾ ᱥᱩᱞᱩᱡ ᱦᱚᱸ ᱡᱚᱨᱚᱜ ᱜᱮᱛᱟᱭᱟ᱾ ᱟᱹᱪᱷᱤᱢ ᱦᱚᱸᱭ ᱟᱹᱪᱷᱤᱢᱟᱭ᱾ ᱵᱩᱡᱷᱟᱹᱣ, ᱟᱵᱚ ᱞᱮᱠᱟ ᱜᱮ ᱥᱮᱛᱟᱜ ᱵᱮᱨᱮᱫ ᱥᱚᱸᱜᱮ ᱠᱚ ᱦᱩᱛᱩᱢᱚᱜ ᱠᱟᱱᱟ᱾ ᱮ ᱵᱟᱹᱵᱩ, ᱦᱳᱭ, ᱚᱱᱟ ᱢᱟ ᱚᱱᱟ ᱜᱮ ᱡᱷᱚᱛᱚᱣᱟᱜ ᱜᱮ᱾ ᱦᱮᱸ᱾ ᱟᱫᱚ ᱫᱤᱠᱩ ᱠᱟᱱ ᱫᱚ, ᱚᱱᱟ ᱠᱷᱟᱹᱛᱤᱨ ᱟᱢ ᱵᱟᱵᱟ ᱫᱚᱭ ᱱᱟᱨᱟᱡᱚᱜ ᱠᱟᱱᱟ᱾ ᱵᱮᱥ ᱠᱩᱲᱤ ᱠᱟᱱᱟᱭ, ᱡᱩᱫᱤ ᱩᱱᱤ, ᱦᱮᱸ, ᱦᱮᱸ᱾ ᱡᱩᱫᱤ ᱩᱱᱤ ᱢᱤᱫ ᱫᱤᱱ ᱜᱟᱱ ᱡᱩᱫᱤ ᱵᱟᱭ ᱥᱮᱵᱟ ᱵᱤᱱᱟᱭ ᱥᱮ, ᱞᱩᱛᱩᱨ ᱜᱮᱫ ᱠᱟᱛᱮᱱ ᱵᱷᱟᱡᱟ ᱠᱟᱛᱮ ᱡᱚᱢ ᱵᱤᱱ᱾ ᱧᱮᱞ ᱠᱮᱫᱮᱭᱟᱢ? ᱚᱠᱟ ᱞᱮᱠᱟᱭ ᱢᱮᱱ ᱠᱮᱜᱼᱟ, ᱞᱩᱛᱩᱨ ᱜᱮᱫ ᱠᱟᱛᱮ ᱡᱚᱢ ᱵᱤᱱ᱾ ᱟᱨᱦᱚᱸ ᱡᱩᱛᱟᱹᱧ ᱵᱟᱹᱜᱤᱭᱟᱜ ᱛᱟᱦᱮᱸᱫ᱾ ᱡᱩᱛᱟᱹ ᱵᱟᱹᱜᱤᱭᱟᱜ ᱛᱟᱦᱮᱸᱫ᱾ ᱟᱸᱡᱚᱢ ᱠᱮᱫᱟ ᱛᱚ ᱦᱚᱯᱚᱱ ᱚᱠᱟ ᱞᱮᱠᱟᱭ ᱢᱮᱱ ᱠᱮᱜᱼᱟ? ᱦᱳᱭ, ᱟᱸᱡᱚᱢ ᱠᱤᱫᱟᱹᱧ ᱟᱫᱚ᱾ ᱭᱟ, ᱫᱤᱠᱩ ᱠᱩᱲᱤ ᱫᱚ ᱢᱟᱥᱮ ᱫᱤᱠᱩ ᱠᱩᱲᱤ ᱦᱚᱱ ᱠᱤᱢᱤᱱᱤᱭᱟᱹᱧ ᱤᱧ ᱫᱚ᱾ ᱟᱹᱜᱩ ᱠᱷᱟᱱ ᱟᱹᱜᱩ ᱦᱚᱪᱚᱣᱟᱭ ᱢᱮᱥᱮ, ᱠᱩᱥᱤ ᱠᱟᱣᱫᱮ ᱠᱷᱟᱱᱮ᱾ ᱠᱩᱥᱤ ᱠᱟᱣᱫᱮ ᱠᱷᱟᱱᱮ᱾ ᱮ ᱵᱟᱹᱵᱩ ᱵᱟᱵᱟ᱾ ᱦᱳᱭ᱾ ᱪᱮᱫ ᱢᱟᱥᱮ ᱦᱳᱭ? ᱟᱹᱰᱤ ᱡᱳᱨ ᱫᱟᱜ ᱛᱮᱛᱟᱝ ᱠᱤᱫᱤᱧ ᱫᱚ᱾ ᱫᱟᱜ ᱫᱚᱢ ᱥᱟᱢᱵᱟᱣ ᱠᱟᱜᱼᱟ ᱥᱮ ᱵᱟᱝ? ᱭᱟ, ᱫᱟᱜ ᱢᱟᱧ ᱦᱤᱲᱤᱧ ᱠᱮᱫ᱾ ᱫᱟᱜ ᱵᱳᱛᱚᱞ ᱟᱢᱮᱢ ᱫᱚᱦᱚ ᱚᱸᱰᱮ ᱥᱟᱢᱵᱟᱣ ᱠᱮᱫ ᱛᱮᱢ ᱵᱟᱹᱜᱤ ᱦᱚᱴᱚᱣᱟᱫᱟ᱾ ᱚᱱᱟ ᱛᱟᱞᱟ ᱦᱚᱨ ᱨᱮᱫᱚ ᱚᱠᱟᱨᱮ ᱢᱟᱥᱮ ᱫᱟᱜ ᱫᱚᱢ ᱧᱟᱢᱟ? ᱤᱧᱤᱧ ᱵᱷᱟᱹᱵᱤ ᱞᱮᱜᱼᱟ ᱯᱟᱪᱮ ᱦᱟᱸᱜ ᱮᱢ ᱥᱟᱢᱵᱟᱣ ᱛᱟᱨᱟᱭᱮᱜᱼᱟ᱾ ᱚᱠᱟᱨᱮ ᱥᱚᱱᱟᱧ ᱥᱟᱢᱵᱟᱣ ᱟᱠᱟᱫ ᱵᱟᱹᱪᱩᱜ? ᱢᱟᱥᱮ, ᱡᱟᱦᱟᱸ ᱦᱟᱺᱰᱤ ᱧᱩ ᱛᱟᱨᱟᱭᱮᱱ ᱛᱟᱦᱮᱸᱫ, ᱟᱹᱰᱤ ᱡᱳᱨ ᱫᱟᱜ ᱛᱮᱛᱟᱝ ᱠᱤᱧᱟ ᱛᱟᱲᱟᱢ ᱛᱟᱲᱟᱢ ᱛᱮ ᱩᱱᱟᱹᱜ ᱦᱚᱨ ᱫᱚ᱾ ᱚᱱᱟ ᱛᱟᱞᱟ ᱦᱚᱨ ᱨᱮᱫᱚ ᱚᱠᱟᱨᱮᱢ ᱱᱤᱛᱚᱜ ᱫᱚᱢ ᱧᱟᱢᱟ ᱢᱟᱥᱮ? ᱫᱮ ᱢᱟᱥᱮ, ᱪᱮᱫ ᱤᱧ ᱪᱤᱠᱟᱹᱭᱟ? ᱮ ᱦᱮ᱾ ᱦᱮᱸ? ᱮ ᱜᱚ, ᱮ ᱵᱟᱵᱟᱭᱚ, ᱦᱟᱱᱮ ᱚᱲᱟᱜ ᱧᱮᱞᱚᱜ ᱠᱟᱱ ᱫᱚ᱾ ᱦᱟᱱᱮ, ᱦᱟᱱᱮ᱾ ᱦᱮᱸ, ᱦᱮᱸ᱾ ᱦᱳᱭ, ᱪᱚᱞᱚ, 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 ᱚᱸᱰᱮ ᱞᱟᱝ ᱠᱚᱭ ᱠᱚᱣᱟ, ᱪᱚ᱾ ᱚᱸᱰᱮ ᱵᱟ ᱥᱮ? ᱦᱳᱭ᱾ ᱦᱳᱭ, ᱪᱚᱞᱚ ᱞᱟᱝ ᱠᱚᱭ ᱠᱚᱣᱟ, ᱪᱚᱞᱚ, ᱟᱹᱰᱤ ᱡᱳᱨ ᱛᱮᱛᱟᱝ ᱪᱟᱵᱟ ᱠᱤᱫᱤᱧ᱾ ᱪᱚ, ᱪᱚ, ᱛᱟᱲᱟᱢ ᱦᱚᱫ ᱢᱮ ᱞᱚᱜᱚᱱ, ᱪᱚ᱾ ᱵᱟᱵᱟᱭᱚ, ᱫᱩ ᱟᱢ ᱜᱮ ᱪᱟᱞᱟᱜ ᱛᱮ ᱠᱚᱭ ᱠᱚᱢᱮ, ᱤᱧ ᱫᱚ ᱫᱩᱲᱩᱵ ᱡᱤᱨᱟᱹᱜ ᱠᱟᱱᱟ᱾ ᱦᱳᱭ, ᱛᱚᱵᱮ ᱢᱟ ᱫᱩᱲᱩᱵ ᱡᱤᱨᱟᱹᱣ ᱦᱟᱛᱟᱲ ᱢᱮ᱾ ᱦᱮᱸ, ᱦᱮᱸ᱾ ᱟᱹᱰᱤ ᱫᱚᱢᱮ ᱫᱟᱜ ᱦᱚᱸ᱾ ᱚᱠᱚᱭ ᱠᱚ ᱚᱲᱟᱜ ᱠᱚᱨᱮ ᱢᱮᱱᱟᱜ ᱯᱮᱭᱟ ᱥᱮ? ᱫᱟᱜ ᱠᱟᱹᱴᱤᱡ ᱯᱮ ᱮᱢᱟᱞᱤᱧ ᱠᱮᱭᱟ ᱦᱩᱱᱟᱹᱝ, ᱟᱹᱰᱤ ᱡᱳᱨ ᱛᱮᱛᱟᱝ ᱟᱹᱜᱩ ᱟᱠᱟᱫ ᱞᱤᱧᱟ᱾ କିଏ? କ'ଣ ହେଲା ମାଉସୀ? ᱫᱟᱜ, ᱫᱟᱜ ᱤᱧ ᱠᱷᱚᱡᱚᱜ ᱠᱟᱱ ᱛᱟᱦᱮᱸᱫᱼᱟ᱾ ମାଉସୀ, କ'ଣ କହୁଛ? କିଛି ବୁଝି ହଉନି। ଏ ମାଉସୀ, ସେଟା ଧରନି, ଛାଡ଼, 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 ଛାଡ଼। ଏଠି ସେଠି କ'ଣ ପାଇଁ ହାତ ମାରୁଛ କୁହନା? ଏନା ଦିକୁ ଅᱲାᱜ ᱠᱟᱱᱟ ᱵᱟ᱾ କ'ଣ ହେଇଛି, କ'ଣ ହେଇଛି କୁହ? ପାଣି ଶୋଷ ଲାଗୁଛି। ଓ, ପାଣି ପିଇବ? ସେଇଠି ଠିଆ ହୁଅ, ସେଇଠି। ସେଇପଟକୁ ଠିଆ ହୁଅ। ଏପଟେ ଧରିବନି ଏଗୁଡ଼ା, ହେଲା? ମୁଁ ନେଇକି ଆସୁଛି। ᱱᱟ ᱫᱤᱠᱩ ᱚᱲᱟᱜ ᱫᱚ ᱱᱟ, ᱱᱚᱣᱟ, ᱱᱚᱜᱼᱚ ᱱᱟ ᱦᱚᱸ ᱵᱟᱠᱚ ᱡᱚᱴᱮᱫ ᱦᱚᱪᱚᱣᱟᱜ ᱠᱟᱱᱟ᱾ ᱡᱟᱦᱟᱸ ᱜᱚᱫ ᱟᱠᱟᱱ ᱜᱮ ᱫᱟᱜ ᱮ ᱟᱹᱜᱩᱣᱟᱹᱧᱟ, ᱤᱱᱟᱹ ᱨᱮᱦᱚᱸ ᱧᱩ ᱠᱟᱛᱮᱧ ᱪᱟᱞᱟᱜᱼᱟ᱾ ᱭᱟ, ᱫᱮᱢ ᱧᱩ ᱦᱚᱫᱮᱭᱟ ᱥᱮ ᱵᱟᱝᱟ? ᱦᱟᱯᱮ ᱜᱚ, ᱟᱹᱜᱩᱣᱟᱹᱧ ᱠᱟᱱ ᱜᱮᱭᱟ ᱠᱚ᱾ ᱚ, ᱫᱮ ᱪᱩᱨᱟᱹ ᱢᱟᱨᱟ ᱧᱩ ᱛᱮ ᱦᱤᱡᱩᱜ ᱢᱮ᱾ ᱫᱩᱲᱩᱵ ᱫᱩᱲᱩᱵ ᱛᱤᱧ ᱞᱟᱸᱜᱟᱭᱮᱱᱟ᱾ ନିଅ, ନିଅ ମାଉସୀ, ନିଅ। ଦେ, ଦେ। ଏ, ହାତ କ'ଣ ପାଇଁ ପାରଉଛ? ମୁଁ ବୋତଲ ଦଉନି ତମକୁ। ବୋତଲ କ'ଣ ଧରିକି ପିଇବ ନା? ଇଏ କର, ହାତ ଦେଖ। ମୁଁ ଉପରୁ ଢାଳି ଦଉଛି। ଦେ, ଦେ। ମନା କଲି, କଥା ଗୋଟେ ବୁଝୁନ। ମାତି ଫାତିକି ଚାଲି ଆସୁଛନ୍ତି, କିଆଡ଼େ ଗୋଟେ କଥା ଗୋଟେ ବୁଝୁନାହାନ୍ତି। ହାଣ୍ଡିଆ ପିଇଥିଲି। ହାଣ୍ଡିଆ ପିଇଛ? ହଉ, ମୁଁ ଢାଳି ଦଉଛି, ତୁମେ ହାତ ଦେଖ, ଦେଖ, ସେଇଠୁ ପିଅ। ପିଅ। ଏ, ଟିକେ ଦୂରେଇକି ରୁହ, ସେ ପାଣି ଗୁଡ଼ା ଠିକ ରହୁଛି, ସିଆଡ଼କୁ ଟିକେ ରୁହ। ᱥᱮᱨᱢᱟ ᱫᱟᱜ ᱧᱩᱭᱮᱫ ᱞᱮᱠᱟᱧ ᱵᱩᱡᱷᱟᱹᱣᱮᱫᱼᱟ᱾ ମାଉସୀ, ହେଲା? ହାଁ? ହେଲା? ବୋତଲ ଦେଇଥିଲା ଯଦି ଭୁଲ କି ପିଇଥାନ୍ତି। ବୋତଲ ବୋତଲ ଦେଇ ହେବନି। ଯା। ଆଉ ପିଇବ କି? ଆଉ ପିଇବ? ଆଉ ଟିକେ। ଆଉ ଟିକେ ପିଇବ? ହଁ, ନିଅ। ବୋତଲ ଦେଇ ହେବନି। କୁଆଡୁ କୁଆଡୁ ପଳେଇ ଆସୁଛନ୍ତି ସବୁ। ହଁ, ବୁଢ଼ୀ, ହଁ। ଯାଅ, ଯାଅ, ଯାଅ। ᱪᱚ ᱦᱟᱲᱟᱢ ᱪᱚ, ᱵᱮᱨᱮᱫ ᱢᱮ᱾ ᱧᱩ ᱠᱮᱜᱼᱟᱢ? ᱦᱚᱸ, ᱧᱩ ᱠᱮᱜᱼᱟ᱾ ᱚ᱾ ᱮ ᱦᱟᱲᱟᱢ᱾ ᱦᱳᱭ᱾ ᱫᱤᱠᱩ ᱚᱲᱟᱜ ᱠᱟᱱᱟ ᱱᱚᱣᱟ ᱫᱚ᱾ ᱚ᱾ ᱚᱱᱟ ᱠᱟᱹᱴᱷᱤ ᱞᱮᱠᱟ ᱵᱟᱝ ᱧᱮᱞᱚᱜ ᱠᱟᱱᱟ? ᱚᱱᱟ ᱢᱟ ᱵᱟᱠᱚ ᱡᱚᱴᱮᱫ ᱦᱚᱪᱚ ᱟᱹᱫᱤᱧᱟ᱾ ᱪᱮᱛᱟᱱ ᱠᱷᱚᱱᱮ ᱫᱩᱞ ᱟᱹᱫᱤᱧᱟ, ᱵᱩᱛᱩᱞ ᱦᱚᱸ ᱵᱟᱭ ᱥᱟᱵ ᱦᱚᱪᱚ ᱟᱹᱫᱤᱧᱟ᱾ ᱱᱚᱣᱟ ᱫᱚ ᱫᱤᱠᱩ ᱚᱲᱟᱜ ᱠᱟᱱ ᱫᱚ, ᱚᱱᱟ ᱠᱷᱟᱹᱛᱤᱨ ᱪᱮᱫ ᱪᱚᱝ᱾ ᱦᱳᱭ, ᱦᱳᱭ᱾ ᱪᱚᱞᱚ᱾ ᱵᱟᱠᱚ ᱡᱚᱴᱮᱫᱚᱜᱼᱟ ᱵᱟᱝ᱾ ᱦᱮᱸ, ᱦᱮᱸ᱾ ᱪᱚ, ᱧᱩ ᱦᱮᱡ ᱠᱟᱱ ᱪᱚ᱾ ଗୁଡୁ। ହଁ। କିଛି ବି କହୁନ ଯେ? କିସ କହିମି, ମୁଁ ତ ଭାବୁଛି ବହୁତ କଥା, ବୁଝିଲୁ? କିସ କଥା? ଦେଖ ମଇନା, ହେ, ଏଇଟା ମୁଁ ତତେ ଏଇ ଯେ ନେଇ ଯାଉଛି, ହେ, ଏଇଟା ମୁଁ ତତେ ଆଙ୍ଗିର କରି ନେଇ ଯାଉଛି, ବୁଝିଲୁ? ହଁ, ଏଇ ଯେ ଆଙ୍ଗିର କରବାରେ, ମାନେ ମୋର ବାପା ମା ଯେ ରାଜି ନ ଥାଏ। ରାଜି ନ ଥାଏ? ନାଇଁ, ଏଇ ଯେ ରାଜି କରତେ ହୁଏ, ମୁଁ କହିଛି। ହଁ। ସେ ରାଜି ହବ ନ ହବ ଯେ ମୁଁ ଗ୍ୟାରେଣ୍ଟି ଦେଇ ପାରୁନି। ହଁ। ବୁଝିଲୁ? ଏଇ ଯେ ଯିବୁ ନା ଘରକୁ, ମୁଣ୍ଡିଆଟେ ଗୋଟେ ମାରିବୁ। ଓ, ମୁଣ୍ଡିଆ? ହଁ। କେମିତି ମାରି? ପେଟେଇକି ମାରିବି ନା ଏମିତି ନୁଇକି? ପେଟେଇ ମାରିଲେ ତ କହିବେ ବୁକିଟା। ହଇ, ହଇ। ଏରକମ ନି ମାରିଦେବୁ ଟିକେ। ମତେ ପସନ୍ଦ କରିବେ ତ? ପସନ୍ଦରେ, ଚେହେରାରେ ତ ପସନ୍ଦ କରିବେ। ହଁ। ବାକି ରହିଲା ଦେବା ସେବା କରିବୁ ଟିକେ। ମୁଁ? ହଁ। ସେଟା ଟିକେ ବି ଉଣା କରିବିନି। ତମେ ଯାହା କହିବ, ହଁ, ମୁଁ ସବୁ ଗୋଟେ ଗୋଟେ କରିବି। ମାନେ ତାଙ୍କ ପାଦ ଚିପି ଦେବି, ହଁ, ତାଙ୍କ ସକାଳ ହେଲେ, ହଁ, ତାଙ୍କ ପାଦ ପାଣି ପିଇବି, ହେଲା? ମୋର ବି ଟିକେ ଚିପି ଦେ ନା। ହଁ, ତୁମର ବି କରିବି ନା। କେଟା କନ? ହଁ? କେଟା? ଗୁଡୁ? ନା, ନା। ଆଉ? ମୋର ପିଠିଟା ଚିପି ଦେବୁ ନା। ଓ, ପିଠି। ହଁ, ମୋର ଏଇ ସାଇଡଟା ବେଶୀ ବଥା ହୁଏ ନା। ପିଠିଟା ଚିପି ଦେବୁ ଟିକେ। ଆଉ ସମସ୍ତଙ୍କର ଟିକେ ଚିପା ଚିପି କରିଦେବୁ। ହଁ, କରିଦେବି। ହେଲା? ହଁ। ହେଲେ କି ସେ ଖୁସି ହେବେ। ଶୋଇଲା ବେଳେ ବିଛେଇ ଦେବି। ହଁ, ଆଉ ମାଲିସଟା ବି କରିବୁ ସମସ୍ତଙ୍କୁ। ମାଲିସ କରିବି ପରା। ହେଲା। ଆହୁରି ଯାହାର ମେଡିସିନ ଖାଇବାର ଥିବ ନା, ମୁଁ ମେଡିସିନ ଦେବି, ସେ ଖାଇକି ଶୋଇଯିବେ। ଖାଇକି, ହେଁ? ମତେ ମେଡିସିନଟା ଦେଲେ ସେଟା ବି ଖୁସି ହେମି ଯେ, କିନ୍ତୁ ମୋର ମଝିରେ ମଝିରେ ଇଏଟା ଦରକାର ହୁଏ, ସେଟା ବି ଟିକେ ଦେଲେ ଭଲ ହେନ୍ତା। ଇଏଟା? ହଁ। ଇଏ ମାନେ କଣ? ଏଟା ଏଇ ଲଭ୍ ଫଭ୍ କଥା କହୁଛି। ମାନେ ହୁଏତ ତମ ଘର ଲୋକ ମତେ ପକେଇ ପାରନ୍ତି, କିନ୍ତୁ ମୁଁ ତମର କେବେ ତମ ମଥା ମାନେ ତଳକୁ କରେଇବିନି। କରିବୁନି ତ? ନା। ହଁ, ସେଇଟା ମୁଁ ସେଇଟା ଚାହୁଁଥିଲି, ତୁ ଏଇ କଥାଟା ମତେ କେତେ କେବେ କହିବୁ, ବୁଝିଲୁ? ଭଲ ହେଲା, ଚାଲ। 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 ଭାଇନା, ଏ ପହଞ୍ଚିଗଲା ଆମର ଘର। ପହଞ୍ଚିଗଲା? ଏଇଟା ଆମର ଖଟ, ହଁ। ବସ, ବସ, ବସ। ମୁଁ ଡାକି ଦଉଛି ମୋର ମା ଆର୍ ମୋର ବାକେ। ହଉ। ଏଇୟ, ଏ ବା। ᱪᱮᱫ ᱵᱟᱹᱵᱩ? ᱮᱭ, ᱞᱚᱴᱟ ᱫᱟᱜ ᱠᱚ ᱟᱹᱜᱩ ᱠᱟᱛᱮ ᱦᱤᱡᱩᱜ ᱢᱮᱥᱮ, ᱟᱹᱜᱩ ᱥᱮᱴᱮᱨ ᱠᱟᱛᱮ ᱫᱚᱧ ᱵᱟᱹᱦᱩ ᱢᱟ᱾ ଏ ଗୁଡୁ। ହେଁ? କିଛି କହିବେନି ତ? ମୁଁ କହିଛି। ଗାଳି ଦେବେନି ତ? ଏ ଦିନ ଯେ ମୋର ବା ଦେଖି ଦେଇଥିଲା ନା, ସେ କହିଦେଇଛି ମୋର ମାକୁ, ସେ କହୁଛନ୍, ହଁ। ରାଜି ଅଛନ୍? ନେଇ ଆଇଲେ କିଛି ଟେନସନ ନାହିଁ, ବୁଝିଲୁ? ᱦᱮᱸ ᱵᱟᱹᱵᱩᱧ ᱤᱫᱤᱭᱟ᱾ ᱟᱹᱜᱩᱭ ᱢᱮ ᱭᱳ, ᱟᱹᱜᱩᱭ ᱢᱮ᱾ ᱫᱮ, ᱫᱮ, ᱦᱮᱸ, ᱜᱚᱰᱟᱭ ᱢᱮ᱾ ᱦᱮᱸ? ᱮᱱᱟ, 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 ᱮᱱᱟ᱾ ᱮᱱᱟ, ᱮᱱᱟ, ᱮᱱᱟ᱾ ᱮᱱᱟ, ᱡᱷᱚᱛᱚᱭ ᱪᱟᱵᱟ ᱠᱮᱜᱼᱟ᱾ ᱩᱴ, ᱩᱴ, ᱢᱤᱫ ᱫᱷᱟᱨᱮ ᱢᱮ᱾ ᱟᱢ ᱠᱩᱲᱤ ᱢᱤᱫ ᱫᱷᱟᱨᱮ ᱢᱮ᱾ ᱮ ᱜᱩᱰᱩ᱾ ᱠᱩᱥᱤ ᱵᱩᱱᱤ, ᱠᱩᱥᱤ ᱵᱩᱱᱤ, ᱱᱚᱰᱮ ᱵᱟᱢ ᱫᱩᱲᱩᱵ ᱫᱟᱲᱮᱭᱟᱜᱼᱟ᱾ ᱵᱚᱥᱛᱤ ᱫᱚ ᱵᱟᱝ᱾ ᱚᱠᱚᱭ ᱵᱟᱹᱦᱩᱢ ᱟᱹᱜᱩ ᱟᱹᱫᱤᱧᱟ ᱱᱩᱭ ᱫᱚ, ᱦᱮᱸ? ᱚᱠᱟ ᱞᱮᱠᱟᱱ ᱠᱩᱲᱤ, ᱦᱮᱸ? ᱜᱚᱰᱟᱭ ᱢᱮ᱾ ᱜᱚᱰᱟᱭ, ᱜᱚᱰᱟᱭ ᱧᱟᱢ᱾ ᱤᱭᱟᱹᱭᱤᱧᱟ ᱞᱚᱴᱟ ᱫᱟᱜ ᱛᱮ ᱟᱡ ᱜᱤᱧ ᱛᱤᱨᱯᱤᱭᱟᱭᱟ᱾ ᱪᱮᱫ ᱠᱷᱟᱹᱛᱤᱨ? ᱪᱮᱫ ᱠᱷᱟᱹᱛᱤᱨ? ᱦᱳᱭ᱾ ᱱᱩᱭ ᱚᱠᱚᱭ ᱠᱩᱲᱤ ᱠᱟᱱᱟ ᱵᱟᱲᱟᱭᱟᱢ? ᱚᱠᱟ ᱞᱮᱠᱟᱱ ᱜᱩᱱ ᱛᱟᱭ ᱵᱟᱲᱟᱭᱟᱢ? ᱪᱮᱫ ᱜᱩᱱ? ᱪᱮᱫ ᱜᱩᱱ? ᱦᱮᱸ᱾ ᱮ ᱵᱟᱹᱵᱩ ᱵᱟᱵᱟ, ᱮ ᱵᱟᱵᱟ ᱵᱟᱵᱟ, ᱦᱮᱡ ᱞᱮᱱ ᱢᱮ ᱞᱚᱜᱚᱱ ᱞᱚᱜᱚᱱ ᱦᱮᱡ ᱞᱮᱱ ᱢᱮ, ᱡᱷᱚᱛᱚᱣᱟᱜ ᱪᱟᱵᱟ ᱠᱮᱫ ᱫᱚ ᱵᱟᱹᱵᱩ ᱢᱟ, ᱞᱚᱜᱚᱱ ᱦᱤᱡᱩᱜ ᱢᱮ ᱥᱮ, ᱦᱟᱭ ᱨᱮ, ᱦᱟᱭ ᱨᱮ, ᱦᱟᱭ ᱨᱮ᱾ ᱦᱟᱭ ᱨᱮ, ᱦᱟᱭ ᱨᱮ᱾ ᱪᱤᱠᱟᱹᱭᱮᱱᱟ? ᱪᱮᱫ ᱪᱤᱠᱟᱹᱭᱮᱱᱟ ᱵᱟᱹᱵᱩ ᱟᱭᱳ? ᱮ, ᱵᱟᱧᱪᱟᱣᱮᱱᱟ, ᱱᱤᱛ ᱯᱷᱤᱴ ᱮᱱ᱾ ᱯᱷᱤᱴ ᱫᱚ ᱵᱟᱹᱧ ᱯᱷᱤᱴ ᱠᱟᱱᱟ᱾ ᱪᱮᱫ ᱠᱟᱛᱷᱟ ᱵᱟᱹᱵᱩ ᱟᱭᱳ? ᱱᱚᱣᱟ ᱱᱚᱛᱮ ᱠᱚᱭᱚᱜ ᱢᱮ᱾ ᱱᱩᱭ ᱠᱩᱲᱤ᱾ ᱮ ᱦᱮ, ᱮ ᱵᱟᱹᱵᱩ ᱡᱤ, ᱪᱟᱵᱟ ᱠᱮᱫ ᱫᱚ, ᱪᱟᱵᱟ ᱠᱮᱫ ᱫᱚ᱾ ᱮ ᱵᱟᱹᱵᱩ ᱟᱭᱳ᱾ ᱮ ᱱᱩᱭ ᱥᱟᱞᱟᱜ ᱜᱮ ᱤᱱᱟᱹ ᱦᱤᱞᱳᱜ ᱧᱮᱞ ᱞᱮᱫᱮᱭᱟ, ᱦᱚᱨ ᱨᱮᱠᱤᱱ ᱛᱟᱲᱟᱢ ᱞᱮᱭᱟ, ᱚᱱᱟ ᱠᱟᱛᱷᱟ ᱜᱤᱧ ᱞᱟᱹᱭᱟᱢ ᱠᱟᱱ᱾ ᱤᱧ ᱵᱷᱟᱹᱵᱤ ᱞᱮᱜᱼᱟ ᱛᱤᱱᱟᱹᱜ ᱱᱟᱯᱟᱭ ᱪᱚᱨᱚᱠ ᱠᱩᱲᱤ, ᱛᱤᱱᱟᱹᱜ ᱵᱮᱥ ᱜᱩᱱ ᱛᱟᱭ᱾ ᱱᱩᱭ ᱡᱟᱞ ᱪᱷᱤᱸᱰᱟᱹ ᱯᱟᱜ ᱫᱚ᱾ ᱪᱤᱠᱟᱹᱭᱮᱱᱟ? ᱪᱤᱠᱟᱹᱭᱮᱱᱟ? ᱦᱮᱸ? ᱱᱩᱭ ᱠᱩᱲᱤᱭᱟᱜ ᱜᱩᱱ ᱚᱠᱟ ᱞᱮᱠᱟᱱᱟ ᱵᱟᱲᱟᱭᱟᱢ? ᱪᱮᱫ ᱜᱩᱱ? ᱚᱱᱮ ᱡᱮ ᱦᱚᱞᱟ ᱦᱤᱡᱩᱜ ᱮᱱᱟᱞᱤᱧ, ᱦᱮᱸ᱾ ᱚᱱᱮ ᱵᱟᱯᱞᱟ ᱚᱲᱟᱜ ᱠᱷᱚᱱ᱾ ᱦᱳᱭ᱾ ᱟᱫᱚ ᱦᱤᱡᱩᱜ ᱦᱤᱡᱩᱜ ᱛᱮ ᱚᱱᱟ ᱦᱚᱨ ᱥᱮᱫ ᱨᱮ ᱫᱟᱜ ᱟᱹᱰᱤ ᱡᱳᱨ ᱛᱮᱛᱟᱝ ᱠᱤᱫᱤᱧᱟ᱾ ᱦᱳᱭ, ᱦᱳᱭ, ᱚᱸᱰᱮᱧ ᱢᱮᱛᱟᱢ ᱠᱟᱱ ᱫᱚ, ᱚᱸᱰᱮ ᱪᱟᱞᱟᱜ ᱢᱮ᱾ ᱦᱳᱭ, ᱦᱳᱭ, ᱦᱳᱭ᱾ ᱪᱟᱞᱟᱜ ᱢᱮ, ᱞᱟᱹᱭᱟᱫᱤᱧᱟ᱾ ᱦᱳᱭ᱾ ᱚᱱᱟ ᱫᱚ ᱚᱠᱚᱭ ᱚᱲᱟᱜ ᱛᱟᱦᱮᱸ ᱠᱟᱱᱟ ᱵᱟᱲᱟᱭᱟ? ᱚᱠᱚᱭ ᱚᱲᱟᱜ? ᱱᱩᱜᱼᱩ ᱱᱩᱭ ᱠᱩᱲᱤ ᱛᱟᱠᱚ ᱚᱲᱟᱜ᱾ ᱟᱫᱚ ᱱᱩᱭ ᱠᱩᱲᱤ ᱛᱟᱠᱚ ᱚᱲᱟᱜ᱾ ᱪᱮᱫ ᱪᱤᱠᱟᱹᱭᱮᱱᱟ? ᱦᱮᱸ? ᱚᱱᱟ ᱤᱭᱟᱹ ᱜᱮᱴ ᱥᱮ ᱪᱮᱫ ᱠᱚ ᱞᱟᱹᱭᱟ? ᱦᱮᱸ᱾ ᱦᱳᱭ, ᱜᱮᱴ, ᱚᱱᱟ ᱜᱮᱴ ᱛᱟᱦᱮᱸ ᱠᱟᱱᱟ᱾ ᱦᱮᱸ᱾ ᱥᱟᱵ ᱦᱚᱸ ᱵᱟᱭ ᱡᱚᱴᱮᱫ ᱦᱚᱪᱚ ᱟᱹᱫᱤᱧᱟ᱾ ᱦᱮᱸ, ᱦᱮᱸ᱾ ᱚᱱᱟ ᱜᱮᱴ ᱢᱟ ᱵᱟᱭ ᱡᱚᱴᱮᱫ ᱦᱚᱪᱚ ᱟᱹᱫᱤᱧᱟ᱾ ᱦᱮᱸ᱾ ᱫᱟᱜ ᱦᱚᱸᱭ ᱟᱹᱜᱩ ᱟᱹᱫᱤᱧᱟ᱾ ᱦᱮᱸ᱾ ᱟᱨ ᱪᱮᱫ ᱢᱟᱥᱮ ᱞᱟᱹᱭ ᱠᱮᱜᱼᱟ? ᱦᱮᱸ, ᱛᱤ ᱪᱮᱛᱟᱱ ᱠᱷᱚᱱᱮ ᱵᱚᱲᱦᱟ ᱟᱹᱫᱤᱧ, ᱦᱟᱱᱠᱟ ᱠᱟᱛᱮ ᱥᱮᱨᱢᱟ ᱫᱟᱜ ᱧᱩᱨᱩᱜ ᱞᱮᱠᱟ ᱧᱩᱨ ᱤᱧ ᱫᱚ ᱱᱚᱝᱠᱟᱱ ᱵᱟᱹᱦᱩ ᱠᱚᱫᱚ ᱵᱟᱹᱧ ᱦᱚᱱ ᱠᱤᱱᱤᱧ ᱠᱚᱣᱟ᱾ ᱵᱟᱝ, ᱮ ᱜᱩᱰᱩ᱾ ᱦᱳᱭ, ᱪᱚᱧ ᱞᱟᱹᱭ ᱞᱮᱱᱟ᱾ ᱮ ᱜᱩᱰᱩ᱾ ᱵᱟᱭ ᱡᱚᱴᱮᱫ᱾ ᱢᱩ ᱥᱮ ᱡᱷᱤᱭᱚ ᱱᱩᱭ᱾ ᱵᱟᱝ᱾ ᱮ ᱵᱟᱵᱟ᱾ ᱮ ᱜᱩᱰᱩ᱾ ᱞᱟᱹᱭᱟᱢ ᱠᱟᱹᱱᱟᱹᱧ᱾ ᱮ ᱢᱚᱭᱱᱟ᱾ ᱵᱟᱝ, ᱤᱫᱤ ᱦᱚᱴᱚ ᱠᱟᱢ᱾ ᱢᱚᱨ ᱢᱟ᱾ ᱟᱯᱮ ᱪᱟᱞᱟᱜ᱾ ᱛᱷᱤᱨ ᱢᱮ᱾ ᱠᱩᱞᱤ ᱦᱚᱪᱚᱧ ᱢᱮ᱾ ᱠᱷᱟᱹᱞᱤ ᱨᱟᱹᱣ ᱨᱟᱹᱣ ᱪᱟᱵᱟ᱾ ଏ ମଇନା, ଏ ଯେ ମୋର ମା ଯେ ପାଣି ମାଗିଥିଲା, ହେ, ଏ ଯେ ଶୋଷ ଲାଗିଥିଲା, ଦେଇ ତୁ ପରା ଛୁଇଁଲୁନି, ତୁ ଢାଳି ଦେଲୁ ମେଘୁଞ୍ଚାରୁ। ᱮ ᱜᱩᱰᱩ᱾ ᱞᱟᱹᱭ ᱠᱮᱜᱼᱟᱭ ᱪᱮᱫ ᱢᱟᱥᱮ? ᱢᱟᱱᱮ ᱤᱭᱟᱹ, ᱚᱠᱟᱨᱮ ᱤᱭᱟᱹ ᱵᱩᱰᱷᱤ ᱦᱮᱡ ᱟᱠᱟᱱᱟ, ᱱᱩᱭ ᱵᱩᱞ ᱦᱚᱪᱚᱲ ᱵᱩᱰᱷᱤ, ᱥᱟᱱᱛᱟᱲ ᱡᱚᱛᱚ, ᱤᱭᱟᱹ ᱡᱚᱛᱚ ᱞᱟᱹᱭ ᱠᱟᱛᱮ ମାତାଲ ବୁଢ଼ୀ କହିଲୁ ନା? ଏ ଗୁଡୁ, ମୁଁ ଜାଣିନଥିଲି ଏମାନେ ତୁମ ବାପା ମା, ହେଲା। ଓହୋ। ମୁଁ ଜାଣିନଥିଲି, ᱡᱟᱱᱛᱮ ᱞᱮᱭᱟᱢ᱾ ମୋର ଭୁଲ ହେଇଯାଇଛି। ᱵᱷᱩᱞ᱾ ᱡᱟᱦᱟᱸ ᱜᱮ ᱱᱚᱝᱠᱟ ᱜᱮ ᱵᱮᱵᱷᱟᱨ ᱠᱚᱣᱟ, ᱡᱟᱦᱟᱸ ᱜᱮ᱾ ᱟᱨ ᱵᱟᱪᱮᱛᱟ᱾ ᱵᱟᱹᱵᱩ, ᱞᱟᱹᱭᱟᱢ ᱠᱟᱹᱱᱟᱹᱧ, ᱤᱧ ᱫᱚ ᱱᱩᱭ ᱫᱤᱠᱩ ᱠᱩᱲᱤ ᱫᱚ ᱵᱟᱹᱧ ᱦᱚᱱ ᱠᱤᱢᱤᱱᱤᱭᱟ᱾ ᱵᱩᱡᱷᱟᱹᱣ ᱠᱮᱭᱟ? ᱦᱮᱸ? ᱜᱩᱰᱚ ᱫᱷᱚᱨᱩᱪᱤ ᱵᱟ? ᱜᱩᱰᱚ ᱫᱷᱚᱨᱩᱪᱤ᱾ ᱤᱧ ᱠᱚᱫᱚ ᱡᱟᱸᱜᱟ ᱠᱚᱫᱚ ᱟᱞᱚᱢ ᱡᱚᱴᱮᱫ ᱛᱤᱧᱟ᱾ ᱦᱮᱸ, ᱦᱮᱸ? ᱱᱚᱰᱮ ᱡᱟᱸᱜᱟ ᱡᱚᱴᱮᱫ ᱤᱧ ᱠᱟᱱᱟ ᱵᱟ? ᱦᱮᱸ? ᱵᱟᱹᱵᱩ ᱟᱭᱳ᱾ ᱟᱹᱜᱩᱭ ᱢᱮ᱾ ᱟᱹᱜᱩᱭ ᱢᱮ, ᱫᱮᱱ ᱦᱟᱸᱜ ᱵᱟᱹᱵᱩ ᱦᱚᱸ ᱱᱟᱭ ᱮᱢᱟ ᱠᱟᱱᱟ᱾ ᱵᱷᱟᱹᱜᱤᱭᱮᱱᱟ, ᱵᱷᱟᱹᱜᱤᱭᱮᱱᱟ ᱵᱟᱹᱵᱩ ᱟᱭᱳ᱾ ᱢᱟᱲᱟᱝ ᱨᱮᱞᱟᱝ ᱧᱮᱞ ᱠᱮᱫᱮᱭᱟ ᱟᱨ ᱱᱚᱝᱠᱟ ᱵᱮᱵᱷᱟᱨ ᱠᱮᱫ ᱢᱮᱭᱟ ᱢᱟᱲᱟᱝ ᱨᱮ᱾ ᱟᱨ ᱵᱟᱠᱷᱟᱱ ᱦᱟᱲᱟᱢ ᱵᱩᱰᱷᱤ ᱵᱚᱭᱚᱥ ᱨᱮ ᱦᱩᱛᱠᱟᱹᱢ ᱠᱚᱠᱚᱭᱮ ᱵᱷᱮᱡᱟ ᱠᱮᱞᱟᱝᱟ᱾ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱫᱚ ᱟᱞᱚᱯᱮ ᱦᱤᱲᱤᱧᱟ᱾ ᱟᱨ ᱱᱤᱛᱚᱜ ᱫᱷᱟᱹᱵᱤᱡ ᱱᱚᱣᱟ ᱪᱮᱱᱮᱞ ᱡᱟᱦᱟᱸᱭ ᱠᱚ ᱵᱟᱝ ᱵᱚᱱ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱜᱚᱫ ᱠᱟᱜ ᱢᱟᱵᱚᱱ᱾ ᱢᱟ ᱮᱱᱠᱷᱟᱱ ᱡᱚᱦᱟᱨ ᱜᱮ᱾